ᱞᱟᱵᱟᱲ ᱢᱮᱥᱟ ᱢᱮᱱ ᱜᱟᱱᱚᱜᱼᱟ᱾ ତାଙ୍କୁ ମଧ୍ୟ ଆମେ ବେଶୀ ଅପେକ୍ଷା କରାଇବା ନାହିଁ। ᱟᱨ ᱯᱩᱞᱤᱥ ᱠᱚ ᱡᱚᱦᱟᱨ ᱟᱨ ᱤᱧ ᱜᱮ ᱥᱩᱨᱮᱥ ᱥᱚᱨᱮᱱ᱾ ᱟᱨ ᱛᱮᱦᱮᱧ ᱢᱮᱱᱟᱹᱧᱟ ᱛᱟᱵᱚᱱᱟ ᱟᱞᱮ ᱵᱷᱩᱵᱽᱱᱮᱥᱚᱨ ᱨᱮ ᱦᱟᱸᱜ, ᱡᱟᱦᱟᱸ ᱫᱚ ᱪᱤᱨᱤᱰᱚᱞ ᱢᱮᱱ ᱛᱮᱠᱚ ᱢᱮᱛᱟᱜᱼᱟ ᱦᱟᱸᱜ, ᱢᱮᱱᱫᱚ ᱥᱟᱱᱛᱟᱲ ᱵᱚᱥᱛᱤ ᱦᱟᱸᱜ᱾ ᱟᱫᱚ ᱱᱚᱣᱟ ᱡᱚ ᱵᱤᱥᱠᱚᱨᱢᱟ ᱫᱤᱱ ᱨᱮᱜᱮ ᱦᱟᱸᱜ ᱱᱚᱰᱮ ᱫᱚ ᱵᱚᱞ ᱮᱱᱮᱡ ᱦᱩᱭᱩᱜᱼᱟ ᱛᱟᱵᱚᱱ ᱯᱨᱚᱛᱮᱠ ᱵᱚᱨᱥᱚ᱾ ᱟᱫᱚ ᱚᱱᱟ ᱵᱚᱞ ᱮᱱᱮᱡ ᱨᱮᱜᱮ ᱤᱧ ᱦᱚᱸᱧ ᱦᱮᱡ ᱟᱠᱟᱱᱟ ᱛᱟᱵᱚᱱ ᱦᱟᱸᱜ᱾ ᱛᱮᱦᱮᱧ ᱫᱚ ᱦᱟᱸᱜ ᱯᱷᱟᱭᱱᱮᱞ ᱫᱤᱱ ᱠᱟᱱᱟ᱾ ᱪᱮᱫ ᱞᱮᱠᱟ ᱦᱚᱞᱟ ᱫᱚ ᱦᱟᱸᱜ ᱵᱟᱹᱧ ᱛᱟᱦᱮᱸ ᱠᱟᱱᱟ, ᱦᱚᱞᱟ ᱫᱚ ᱦᱟᱸᱜ ᱢᱟᱱᱮ ᱤᱧᱟᱹᱜ ᱠᱞᱟᱥ ᱛᱟᱦᱮᱸ ᱠᱟᱱᱟ ᱥᱮ, ᱮᱱᱠᱷᱟᱱ ᱠᱞᱟᱥ ᱜᱮ ᱮᱴᱮᱱᱰ ᱛᱮ ᱦᱟᱸᱜ ᱤᱧ ᱵᱟᱹᱧ ᱦᱮᱡ ᱧᱟᱢ ᱜᱚᱫ ᱞᱮᱱᱟ ᱛᱟᱵᱚᱱ᱾ ᱟᱨ ᱛᱮᱦᱮᱧ ᱦᱚᱸ ᱠᱞᱟᱥ ᱤᱧ ᱪᱟᱞᱟᱣ ᱞᱮᱱ ᱜᱮᱭᱟ, ᱠᱞᱟᱥ ᱫᱚ, ᱟᱫᱚ ᱵᱟᱴ ᱚᱱᱟ ᱢᱟᱲᱟᱝ ᱨᱤᱧ ᱦᱮᱡ ᱟᱠᱟᱱᱟ ᱛᱮᱦᱮᱧ ᱫᱚ, ᱟᱫᱚ ᱦᱟᱸᱜ ᱛᱮᱦᱮᱧ ᱫᱚᱧ ᱦᱮᱡ ᱧᱟᱢ ᱜᱚᱫ ᱟᱠᱟᱫ ᱛᱟᱵᱚᱱ᱾ ᱟᱫᱚ ᱛᱮᱦᱮᱧ ᱫᱚ ᱦᱟᱸᱜ ᱵᱚ ᱧᱮᱞ ᱧᱚᱜᱟ ᱪᱮᱫ ᱞᱮᱠᱟ ᱯᱷᱟᱭᱱᱮᱞ ᱦᱩᱭᱩᱜ ᱠᱟᱱᱟ ᱟᱨ ᱛᱤᱱᱟᱹᱜ ᱠᱚ ᱵᱷᱤᱲ ᱟᱠᱟᱱᱟ, ᱪᱮᱫ ᱞᱮᱠᱟ ᱠᱚ ᱵᱷᱤᱲ ᱟᱠᱟᱱᱟ ᱛᱟᱵᱚᱱ, ᱚᱱᱟ ᱠᱚ ᱱᱚᱣᱟ ᱵᱷᱤᱰᱤᱭᱳ ᱢᱟᱫᱽᱫᱷᱚᱢ ᱛᱮᱧ ᱫᱮᱠᱷᱟᱣ ᱯᱮ ᱛᱟᱵᱚᱱ᱾ ᱟᱨ ᱟᱥᱚᱜ ᱠᱟᱹᱱᱟᱹᱧ ᱱᱚᱣᱟ ᱵᱷᱤᱰᱤᱭᱳ ᱦᱟᱸᱜ ᱡᱚᱛᱚ ᱜᱮ ᱵᱮᱥ ᱯᱮ ᱵᱩᱡᱷᱟᱹᱣ ᱛᱟᱵᱚᱱᱟ, ᱦᱮᱸ ᱵᱟᱝ? ᱟᱨ ᱪᱮᱫ ᱤᱧ ᱪᱤᱠᱟᱹᱭᱟ? ᱟᱨ ᱫᱮᱞᱟ ᱡᱟᱹᱥᱛᱤ ᱵᱟᱝ ᱰᱮᱨᱤ ᱠᱟᱛᱮ ᱦᱟᱸᱜ ᱱᱤᱛᱚᱜ ᱫᱷᱟᱨᱟ ᱜᱮᱞᱤᱧ ᱦᱤᱡᱩᱜ ᱠᱟᱱᱟ, ᱟᱹᱞᱤᱧ ᱦᱚᱸ ᱦᱚᱨᱚ ᱜᱮ ᱦᱟᱸᱜ ᱦᱮᱡ ᱦᱩᱭ ᱟᱠᱟᱱᱟ᱾ ᱡᱟᱹᱥᱛᱤ ᱵᱟᱝ ᱰᱮᱨᱤ ᱛᱮ ᱫᱮᱞᱟ ᱱᱤᱛᱚᱜ ᱫᱚ ᱢᱟᱲᱟᱝ ᱥᱮᱫ ᱵᱚᱱ ᱞᱟᱦᱟ ᱞᱮᱱ ᱜᱮ, ᱟᱨ ᱪᱮᱫ ᱞᱮᱠᱟ ᱠᱚ ᱵᱷᱤᱲ ᱟᱠᱟᱱᱟ ᱛᱤᱱᱟᱹᱜ ᱵᱟᱝᱟ ᱦᱟᱸᱜ ᱤᱧ ᱞᱟᱹᱭ ᱟᱯᱮᱭᱟᱹᱧ ᱛᱟᱵᱚᱱ, ᱦᱮᱸ ᱵᱟᱝ? ᱟᱨ ᱫᱮᱞᱟ ᱡᱟᱹᱥᱛᱤ ᱵᱟᱝ ᱰᱮᱨᱤ ᱠᱟᱛᱮ ᱢᱟᱲᱟᱝ ᱥᱮᱫ ᱵᱚᱱ ᱞᱟᱦᱟ ᱞᱮᱱ ᱜᱮ᱾ ᱟᱨ ᱫᱮᱞᱟ ᱵᱚᱱ᱾ ଫାଇନାଲ ମ୍ୟାଚ୍ ପାଇଁ ଅଫସାଇଡର ରୁଲ୍ସ ରଖାଯାଇଛି। ଏହି ମ୍ୟାଚ୍ ପାଇଁ ଫାଇନାଲ ମ୍ୟାଚ୍ ପଛକୁ, ତମ ବାଉଣ୍ଡ୍ରି ଜଗି ମୁଁ ବା କହୁଛି ପଛକୁ ହୁଅ। ପଛକୁ ହୁଅ ଭାଇ, ପଛକୁ ହୁଅ। ତମେମାନେ ପଛକୁ ହୁଅ। ପ୍ରସ୍ତୁତ କରିଛି। କଣ ହବ? ଏବଂ ଶେଖର ଏବଂ ସଦା ସର୍ବଦା ବିଜ୍ଞ ବ୍ୟକ୍ତିମାନେ କୁହନ୍ତି, ସଫଳତା ସ୍ଥାୟୀ ନୁହେଁ। And Hembrom football team. One goal has been scored in this match and the red side has scored it. ᱞᱟᱵᱟᱲ ᱢᱮᱥᱟ ᱢᱮᱱ ᱜᱟᱱᱚᱜᱼᱟ ᱟᱨ ᱞᱟᱹᱭ ᱛᱚᱨᱟ ᱞᱟᱹᱠᱛᱤ ᱠᱟᱱᱟ, 20,000 ᱠᱷᱚᱱᱟᱜ ᱡᱟᱹᱥᱛᱤ ᱧᱮᱧᱮᱞᱤᱭᱟᱹ ᱵᱚᱭᱦᱟ ᱛᱮᱦᱮᱧ ᱠᱚ ᱵᱷᱤᱲ ᱵᱟᱲᱟ ᱠᱟᱱᱟ᱾ ᱟᱨ ᱱᱚᱣᱟ ᱢᱮᱪ ᱨᱮᱭᱟᱜ ᱤᱨᱟᱹᱭᱠᱤ ᱠᱚ ᱦᱟᱛᱟᱣ ᱡᱚᱝ ᱠᱟᱱᱟ᱾ ᱪᱮᱢᱯᱤᱭᱟᱱ ᱫᱚ ᱚᱱᱠᱟᱜᱮ ᱟᱠᱚᱴ ᱞᱮᱫᱮᱭᱟᱭ᱾ ᱟᱨ ᱪᱚᱱᱫᱚᱱ ᱱᱤᱭᱟᱹ ᱫᱷᱟᱣ ᱫᱚ ᱱᱟᱥᱮᱱᱟᱜ ᱜᱮ ᱛᱤ ᱛᱩᱞ ᱠᱟᱛᱮ ᱟᱯᱷᱚᱫ ᱟᱠᱟᱫᱟ SS ᱟᱞᱚᱢ ᱴᱷᱮᱱ, ᱠᱷᱮᱞᱳᱰ ᱨᱤᱱᱤᱡ ᱥᱤᱨᱟᱹ ᱵᱤᱪᱟᱹᱨᱤᱭᱟᱹ ᱴᱷᱮᱱ, ᱡᱮ ᱜᱚᱢᱠᱮ ᱤᱧ ᱠᱚ ᱮᱥᱮᱫ ᱠᱤᱫᱤᱧᱟ ᱢᱮᱱᱛᱮ᱾ ᱟᱨ ᱜᱷᱚᱴᱚᱱ ᱴᱷᱟᱶ ᱨᱮ ᱵᱚᱞ ᱫᱚᱦᱚ ᱠᱟᱛᱮ ᱜᱚᱞᱥᱟ ᱞᱟᱹᱜᱤᱫ ᱮ ᱟᱸᱫᱮ ᱟᱠᱟᱫᱟ᱾ ᱱᱚᱰᱮ 9.15 ᱢᱤᱴᱟᱨ ᱨᱮᱭᱟᱜ ᱥᱟᱺᱜᱤᱧ ᱢᱟᱯ ᱛᱮ ᱯᱟᱲᱟᱣᱟ SS ᱟᱞᱚᱢ᱾ SS ᱟᱞᱚᱢ ᱦᱚᱸ ᱥᱟᱱᱛᱟᱲ ᱛᱮ ᱨᱚᱲᱮ ᱵᱟᱲᱟᱭᱟ᱾ ᱟᱨ SS ᱟᱞᱚᱢᱟᱜ ᱡᱩᱫᱤ ᱵᱷᱤᱰᱤᱭᱳ ᱧᱮᱞ ᱥᱟᱱᱟᱭᱮᱫ ᱯᱮᱭᱟ, ᱨᱟᱛᱟ ᱠᱚᱲᱟ ᱯᱷᱮᱥᱵᱩᱠ ᱟᱭᱰᱤ ᱨᱮ ᱱᱟᱦᱟᱜ ᱧᱮᱞ ᱯᱮ ᱛᱟᱵᱚ᱾ ᱟᱨ ᱪᱮᱫ ᱞᱮᱠᱟ ᱥᱟᱱᱛᱟᱲ ᱛᱮᱠᱤᱱ ᱨᱚᱲ ᱠᱟᱱᱟ, ᱚᱱᱠᱟᱱᱟᱜ ᱴᱮᱞᱮᱱᱴ ᱛᱟᱠᱚ ᱛᱟᱦᱮᱱᱟ, ᱚᱱᱠᱟᱱᱟᱜ ᱦᱩᱱᱟᱹᱨ ᱛᱟᱠᱚ ᱛᱟᱦᱮᱱᱟ, ᱡᱟᱦᱟᱸᱭ ᱠᱚ ᱨᱚᱲ ᱫᱟᱲᱮᱭᱟᱜᱼᱟ᱾ ᱜᱳᱞ ᱠᱤᱠ ᱨᱮᱭᱟᱜ ᱫᱟᱣ ᱮ ᱧᱟᱢ ᱠᱟᱫᱟ ᱞᱚᱠᱢᱚᱱ᱾ ᱞᱚᱠᱢᱚᱱ ᱜᱳᱞᱠᱤᱯᱟᱨ ᱱᱤᱡᱮ ᱠᱚᱞᱥᱟᱭᱟ ᱥᱮᱨᱢᱟ ᱪᱮᱛᱟᱱ ᱪᱮᱛᱟᱱ ᱛᱮ, ᱥᱮᱨᱢᱟ ᱨᱮ ᱛᱟᱹᱠᱤᱡᱟᱱ ᱞᱟᱦᱟᱨᱮ ᱱᱚᱰᱮ ᱫᱤᱜᱟᱞᱟᱜ ᱡᱟᱸᱜᱟ ᱵᱩᱴᱟᱹ ᱨᱮ ᱧᱩᱨ ᱟᱠᱟᱱᱟ᱾ ᱫᱤᱜᱟᱞ! ᱫᱤᱜᱟᱞ! ᱪᱚᱱᱫᱚᱱ! ᱪᱚᱱᱫᱚᱱ, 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 ᱪᱚᱱᱫᱚᱱ! ᱪᱚᱱᱫᱚᱱ! ᱱᱟᱹᱯᱤᱛ ᱪᱮ ᱠᱷᱮᱞᱳᱰᱤᱭᱟᱹ ᱠᱚ ᱢᱩᱫᱽᱨᱮ ᱮᱜᱮᱨ ᱮᱯᱮᱜᱮᱨ ᱧᱮᱞ ᱧᱟᱢᱚᱜ ᱠᱟᱱᱟ᱾ ᱵᱟᱵᱤ, ᱵᱟᱵᱤ ᱞᱟᱡ ᱠᱟᱴᱟ ᱢᱮᱥᱟ ᱠᱟᱛᱮ ᱚᱠᱟᱨᱮ 35 ᱠᱤᱞᱳ ᱦᱚᱸ ᱦᱩᱭᱩᱜᱼᱟ ᱪᱮ ᱵᱟᱝᱜᱮ, ᱠᱤᱱᱛᱩ ᱵᱟᱵᱤᱭᱟᱜ ᱡᱚᱵᱚᱨᱫᱚᱥᱛ ᱥᱠᱤᱞ ᱢᱮᱱᱟᱜᱼᱟ ᱯᱷᱩᱴᱵᱚᱞ ᱨᱮ᱾ ᱴᱚᱪ ᱞᱟᱭᱤᱱ ᱥᱚᱢᱟᱱᱛᱚᱨ ᱠᱟᱛᱮ ᱢᱟᱲᱟᱝ ᱥᱮᱫ ᱤᱫᱤ ᱞᱟᱹᱜᱤᱫ ᱪᱮᱥᱴᱟ ᱞᱮᱫᱟ᱾ ᱟᱹᱰᱤ ᱠᱷᱟᱴᱚ ᱪᱟᱯᱟᱫ, ᱫᱤᱜᱟᱞ, ᱫᱤᱜᱟᱞ, ᱳᱦᱳ, ᱟᱹᱰᱤ ᱡᱚᱵᱚᱨᱫᱚᱥᱛ ᱠᱚᱱᱴᱨᱳᱞ᱾ ᱨᱟᱢᱚ, ᱨᱟᱢᱚ, ᱢᱟᱨᱟᱝ ᱪᱤᱱᱰᱩ ᱵᱟᱱᱴᱟ, 7 ᱱᱚᱢᱵᱚᱨ ᱡᱟᱨᱥᱤ, ᱦᱟᱢᱟᱞ ᱦᱚᱲᱢᱚ, ᱟᱹᱰᱤ ᱟᱠᱚᱴ ᱠᱟᱛᱮ ᱢᱤᱫᱴᱟᱝ ᱯᱟᱴ ᱫᱟᱹᱲ ᱟᱠᱟᱫᱟ ᱜᱳᱞ ᱯᱳᱥᱴ ᱥᱟᱢᱟᱝ ᱛᱮ᱾ ᱢᱚᱠᱟ ᱦᱩᱭ ᱫᱟᱲᱮᱭᱟᱜᱼᱟ, ᱠᱚᱪᱟ! ᱢᱮᱱᱠᱷᱟᱱ ᱜᱳᱞ ᱵᱟᱝ ᱦᱮᱡ ᱟᱠᱟᱱᱟ᱾ ᱟᱥᱤᱢ ᱰᱩᱢᱰᱩᱢ, ᱟᱥᱤᱢ ᱰᱩᱢᱰᱩᱢ, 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 ᱰᱩᱢᱰᱩᱢ᱾ ᱟᱥᱤᱢ, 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 ᱟᱥᱤᱢ᱾ ᱡᱚᱡᱚᱢ ᱱᱟᱠᱷᱟ ᱵᱚᱞᱮ ᱥᱩᱭᱤᱪ ᱟᱠᱟᱫᱟ᱾ ᱢᱮᱱᱠᱷᱟᱱ ᱱᱚᱰᱮ ᱯᱮᱯᱥᱤ ᱪᱚᱱᱫᱚᱱ ᱢᱟᱭᱱᱟᱥ ᱮᱱᱟᱭ᱾ ᱡᱚᱡᱚᱢ ᱱᱟᱠᱷᱟ ᱫᱩᱜ ᱫᱟᱨᱟᱢ ᱠᱷᱮᱞᱳᱰᱤᱭᱟᱹ ᱱᱟᱥᱮᱱᱟᱜ ᱵᱚᱞ ᱛᱩᱠᱞᱟᱹᱣ ᱠᱟᱛᱮ 17 ᱱᱚᱢᱵᱚᱨ ᱴᱷᱮᱱ ᱠᱷᱮᱞᱳᱰ ᱟᱠᱟᱫᱟ᱾ 17 ᱱᱚᱢᱵᱚᱨ ᱠᱷᱚᱱ SICC ᱨᱮᱭᱟᱜ ᱡᱟᱯᱟᱜ ᱨᱮ ᱵᱟᱯᱤ ᱞᱮᱸᱜᱟ ᱱᱟᱠᱷᱟ ᱠᱷᱚᱱ ᱡᱚᱡᱚᱢ ᱱᱟᱠᱷᱟ ᱡᱚᱛᱚ ᱮᱞᱟᱠᱟ ᱨᱮ ᱠᱷᱮᱞᱳᱰ ᱮᱫᱟᱭ᱾ ᱟᱨ ᱢᱤᱰᱯᱷᱤᱞᱰᱟᱨ ᱡᱩᱫᱤ ᱦᱩᱭᱩᱜ ᱫᱚᱨᱠᱟᱨ, ᱮᱱᱠᱷᱟᱱ ᱫᱚ ᱵᱟᱯᱤ ᱞᱮᱠᱟ ᱦᱩᱭᱩᱜ ᱫᱚᱨᱠᱟᱨ᱾ ᱞᱮᱸᱜᱟ ᱱᱟᱠᱷᱟ ᱦᱚᱸ ᱠᱷᱮᱞᱳᱰ ᱢᱮ, ᱡᱚᱡᱚᱢ ᱱᱟᱠᱷᱟ ᱦᱚᱸ ᱠᱷᱮᱞᱳᱰ ᱢᱮ, ᱟᱨ ᱡᱟᱦᱟᱸᱭ ᱯᱚᱡᱤᱥᱚᱱ ᱢᱤᱫᱴᱮᱱ ᱛᱟᱦᱮᱱᱟ, ᱩᱱᱤ ᱦᱚᱸ ᱚᱱᱟ ᱚᱱᱩᱥᱟᱨᱮ ᱯᱚᱡᱤᱥᱚᱱ ᱨᱮᱱᱟᱜ ᱵᱮᱠᱚᱯ ᱮᱢ ᱫᱚᱨᱠᱟᱨ᱾ ᱟᱨ ᱡᱩᱫᱤ ᱢᱤᱫᱴᱟᱝ ᱠᱷᱮᱞᱳᱰᱤ ᱜᱮ ᱡᱚᱛᱚ ᱱᱟᱠᱷᱟᱭ ᱠᱷᱮᱞᱳᱰᱟ, ᱚᱱᱟ ᱫᱚ ᱵᱟᱝ ᱜᱟᱱᱚᱜᱼᱟ᱾ ᱵᱟᱯᱤ, ᱵᱟᱯᱤ ᱯᱟᱹᱪᱷᱞᱟᱹ ᱥᱮᱫ ᱮ ᱯᱟᱥ ᱠᱟᱫᱟ᱾ ᱵᱚᱞ ᱟᱠᱚᱴ ᱠᱟᱛᱮ ᱚᱠᱚᱭ ᱮᱢᱟᱭ, ᱚᱠᱚᱭ ᱫᱚ ᱵᱟᱝᱟ, ᱟᱹᱪᱩᱨ ᱥᱟᱵ ᱞᱟᱹᱜᱤᱫ ᱠᱷᱮᱞᱳᱰ ᱵᱟᱯᱤ, ᱵᱟᱯᱤ ᱵᱟᱹᱭ ᱵᱟᱹᱭ ᱛᱮ ᱜᱷᱟᱥ ᱪᱮᱛᱟᱱ ᱨᱮ ᱜᱚᱞᱴᱷᱟᱣ ᱜᱚᱞᱴᱷᱟᱣ ᱛᱮ ᱜᱚᱞᱴᱷᱟᱣ ᱤᱫᱤ ᱞᱮᱠᱟᱱᱮ ᱢᱟᱲᱟᱝ ᱟᱠᱟᱱᱟ᱾ ᱟᱨ ᱡᱚᱡᱚᱢ ᱱᱟᱠᱷᱟ ᱱᱟᱥᱮᱱᱟᱜ ᱯᱟᱥ ᱮᱢ ᱟᱠᱟᱫᱟ 17 ᱱᱚᱢᱵᱚᱨ ᱠᱷᱮᱞᱳᱰᱤᱭᱟᱹ ᱞᱟᱹᱜᱤᱫ᱾ ᱢᱮᱱᱠᱷᱟᱱ ᱡᱩᱫᱤ ᱯᱟᱨᱚᱢ ᱠᱟᱛᱮ ᱵᱟᱹᱠᱩ ᱟᱹᱜᱩ ᱠᱟᱛᱮ ᱱᱟᱥᱮ ᱢᱟᱨᱟᱝ ᱢᱟᱨᱟᱝ ᱞᱟᱯᱷᱟᱝ ᱠᱟᱛᱮ ᱢᱟᱲᱟᱝ ᱥᱮᱫ ᱞᱟᱦᱟ ᱞᱟᱹᱜᱤᱫ ᱮ ᱪᱮᱥᱴᱟ ᱞᱮᱫᱟ, ᱢᱮᱱᱠᱷᱟᱱ ᱚᱱᱠᱟᱜᱮ ᱴᱟᱴᱠᱟ ᱮᱲᱮ ᱫᱷᱩᱲᱤ ᱦᱚᱪᱚ ᱟᱠᱟᱱᱟ ᱵᱚᱞ᱾ ᱟᱨ ᱜᱚᱫ ᱟᱹᱜᱩ ᱠᱟᱛᱮ ᱵᱟᱯᱤ ᱫᱚᱥᱟᱨ ᱱᱤᱛᱭᱟ ᱴᱷᱮᱱ ᱮ ᱥᱮᱴᱮᱨ ᱠᱟᱫᱟ᱾ ᱱᱤᱛᱭᱟ, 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 ᱱᱤᱛᱭᱟ᱾ 17 ᱱᱚᱢᱵᱚᱨ ᱠᱷᱮᱞᱳᱰᱤᱭᱟᱹ ᱟᱥᱤᱢ, ᱟᱥᱤᱢ, ᱪᱚᱱᱫᱚᱱ, ᱟᱥᱤᱢ ᱟᱨ ᱪᱚᱱᱫᱚᱱ ᱟᱜ ᱞᱤᱝᱠ ᱟᱯ ᱯᱞᱮ᱾ ᱫᱤᱜᱟᱞ, ᱱᱚᱰᱮ ᱥᱟᱡᱟᱣ ᱥᱟᱯᱲᱟᱣ ᱠᱟᱛᱮ ᱟᱴᱟᱠ ᱞᱟᱹᱜᱤᱫ ᱪᱮᱥᱴᱟ, ᱵᱟᱹᱭ ᱵᱟᱹᱭ ᱛᱮ ᱢᱟᱲᱟᱝ ᱥᱮᱫ ᱠᱤᱱ ᱜᱩᱜᱩᱭ ᱤᱫᱤ ᱠᱟᱫᱟ᱾ ᱪᱚᱱᱫᱚᱱ, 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 ᱟᱥᱤᱢ᱾ ᱯᱩᱭᱞᱩ ᱜᱳᱞ ᱦᱩᱭ ᱟᱠᱟᱱᱟ ᱵᱚᱭᱦᱟ᱾ FFC, FFC ᱫᱚᱞ ᱯᱟᱦᱴᱟ᱾ ପାଖାପାଖି 50,000ରୁ ଉର୍ଦ୍ଧ୍ୱ ଦର୍ଶକଙ୍କର ଭିଡ଼ ଜମିଲା। କଳିଙ୍ଗ ଷ୍ଟାଡିୟମରେ ମଧ୍ୟ ଏତେ ସଂଖ୍ୟାରେ ଗୋଟିଏ ISL ମ୍ୟାଚକୁ ଦେଖିବା ପାଇଁ ଭିଡ଼ ଜମେ ନାହିଁ। चलिए, तो निश्चित रूप से और एक बार गेंद को अपने कब्जे में लिया है। वहां पर चंदन लगे हुए हैं, लेकिन चंदन अपने आप को रोक नहीं पाया, संतुलन खो बैठा। FFC football team, Odisha ପ୍ରିୟ ମୁଙ୍ଗବଗାନ ଫୁଟବଲ ଟିମ୍, ଆରାଗ ଜର୍ସିରେ FFC, ଆଉ ନୀଲ ଜର୍ସିରେ ମୁଙ୍ଗବଗାନ ଫୁଟବଲ ଟିମ୍। ଚନ୍ଦନ ଆଜାଦ ମଧ୍ୟରେ ବଲ୍ ରେ ମରାମରି ଦିଗା। ᱴᱩᱠᱟ, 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 ᱴᱩᱠᱟ᱾ ᱡᱚᱡᱚᱢ ᱱᱟᱠᱷᱟ ᱠᱷᱚᱱ ᱵᱟᱹᱭ ᱵᱟᱹᱭᱛᱮ ᱢᱟᱲᱟᱝ ᱥᱮᱫ ᱥᱩᱨ ᱥᱩᱯᱩᱨ ᱞᱮᱱᱠᱷᱟᱱ ᱜᱷᱩᱴᱩ ᱫᱟᱵ ᱞᱟᱹᱜᱤᱫ ᱪᱮᱥᱴᱟ ᱠᱟᱫᱟ ᱟᱥᱤᱢ ᱴᱩᱰᱩ᱾ ᱟᱥᱤᱢ ᱴᱩᱰᱩ ᱡᱟᱸᱜᱟ ᱵᱩᱴᱟᱹ ᱛᱮ ᱵᱚᱞ ᱱᱟᱥᱮᱱᱟᱜ ᱴᱷᱩᱠᱨᱟᱹᱣ ᱠᱟᱛᱮ ᱢᱟᱲᱟᱝ ᱥᱮᱫ ᱪᱚᱱᱫᱚᱱ ᱴᱚᱴᱠᱟ ᱠᱟᱛᱮ ᱱᱚᱰᱮ ᱵᱟᱱᱟᱨ ᱴᱤᱢ ᱯᱟᱦᱴᱟ ᱠᱷᱚᱱᱟᱜ ᱥᱟᱱᱟᱢ ᱠᱷᱮᱞᱳᱰ ᱦᱩᱭᱩᱜᱼᱟ᱾ ᱢᱮᱱᱠᱷᱟᱱ ᱜᱳᱞ ᱧᱟᱢ ᱨᱮ ᱵᱟᱱᱟᱨ ᱛᱚᱞᱟᱥ ᱨᱮᱜᱮ ᱛᱟᱦᱮᱱᱟ᱾ ᱡᱟᱦᱟᱸᱭ ᱜᱮ ᱜᱳᱞᱟᱭ ᱩᱱᱤᱭᱟᱜ ᱜᱮ ᱡᱤᱛᱠᱟᱹᱨ᱾ ᱟᱨ ᱱᱮᱥᱚᱜᱟᱜ ᱪᱤᱨᱜᱟᱹᱞ ᱫᱤᱵᱚᱥ ᱥᱩᱯᱟᱨ ᱞᱤᱜᱽ 2025 ᱨᱮᱭᱟᱜ 30,000 ᱴᱟᱠᱟ ᱯᱩᱭᱞᱩ ᱥᱤᱨᱯᱟᱹ ᱥᱟᱶᱛᱮ ᱡᱟᱣᱨᱟ ᱠᱟᱱ ᱴᱨᱚᱯᱷᱤ ᱨᱟᱹᱥᱠᱟᱹ ᱥᱟᱞᱟᱜ ᱛᱤᱭᱳᱜ ᱛᱮ ᱨᱟᱠᱟᱵᱟᱭ᱾ ᱠᱟᱥᱤ, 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 ᱠᱟᱥᱤ᱾ ᱢᱟᱨᱟᱝ ᱪᱤᱱᱰᱩ ᱢᱟᱱᱛᱷᱟ᱾ ᱠᱤᱧᱡᱷᱤ᱾ ᱮᱛᱚᱢ ᱠᱤᱧᱡᱷᱤ ᱨᱤᱱᱤᱡ ᱢᱟᱨᱟᱝ ᱪᱤᱱᱰᱩ ᱢᱟᱱᱛᱷᱟ ᱠᱟᱥᱤ᱾ ᱥᱚᱴ! ᱥᱤᱫᱷᱟᱹ ᱜᱳᱞᱠᱤᱯᱟᱨ ᱛᱤ ᱪᱩᱯᱩᱫ ᱛᱮ ᱵᱚᱞ ᱪᱟᱞᱟᱣ ᱮᱱᱟ᱾ ᱞᱟᱸᱫᱟ ᱠᱟᱛᱮ ᱰᱤᱯᱷᱮᱱᱰᱟᱨ ᱠᱟᱱᱟ ᱠᱟᱥᱤ ᱥᱟᱞᱟᱜ ᱨᱮᱯᱮᱡ ᱨᱟᱯᱟᱪᱟ᱾ ᱨᱟᱢᱟ, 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 ᱨᱟᱢᱟ᱾ ᱢᱚᱦᱟᱨᱟᱥᱴᱨᱚ ᱦᱩᱭᱮᱱ, ᱫᱤᱞᱞᱤ ᱦᱩᱭᱮᱱ, ᱟᱹᱰᱤ ᱢᱟᱨᱟᱝ ᱢᱟᱨᱟᱝ ᱡᱟᱭᱜᱟ ᱨᱮ ᱠᱷᱮᱞᱳᱰ ᱮ ᱟᱹᱜᱩ ᱠᱟᱫᱟ ᱨᱟᱢᱟ᱾ ᱢᱮᱱᱠᱷᱟᱱ ᱨᱟᱢᱟ ᱦᱟᱣᱟᱭ ᱜᱩᱱ ᱥᱚᱴ ᱠᱟᱹᱴᱤᱡ ᱯᱟᱨᱚᱢ ᱨᱩᱣᱟᱹᱲ ᱠᱟᱱᱟ᱾ ᱢᱮᱱᱠᱷᱟᱱ ᱡᱚᱡᱚᱢ ᱱᱟᱠᱷᱟ ᱛᱮ ᱜᱳᱞᱠᱤᱯᱟᱨ ᱜᱷᱟᱱᱴᱟ ᱟᱹᱪᱩᱨ ᱠᱟᱛᱮ ᱡᱚᱡᱚᱢ ᱱᱟᱠᱷᱟ ᱠᱷᱚᱱᱟᱜ ᱴᱷᱤᱠ ᱜᱮ ᱞᱟᱜᱮ᱾ ᱱᱮᱛᱟᱨ ᱨᱮ ᱵᱮᱴᱟ ᱠᱟᱱᱟ ᱥᱩᱠᱟᱛᱮ ᱦᱟᱸᱥᱟ᱾ ᱥᱤᱨ ᱢᱮ ᱪᱮᱛᱟᱱ ᱪᱮᱛᱟᱱ ᱛᱮ ᱠᱤᱥ ᱯᱟᱲᱟ ᱵᱮᱴᱟ ᱮᱱᱟ᱾ ᱠᱤᱥ ᱯᱟᱲᱟ ᱛᱮ ᱠᱚᱨᱱᱟᱨ ᱮᱞᱟᱠᱟ ᱨᱮ ᱵᱚᱞ᱾ ଆମ କାର୍ଯ୍ୟକ୍ରମକୁ ଆଗକୁ ବଢ଼ାଇବା ଏବଂ ଅନେକ ଅପେକ୍ଷା କରିଛନ୍ତି ଟିକେ ଶେଷରେ ନାଚିକି ଯିବେ ବୋଲି, ତାଙ୍କୁ ମଧ୍ୟ ଆମେ ବେଶୀ ଅପେକ୍ଷା କରାଇବା ନାହିଁ। ଦେଲାବ ପାଇଁ ଚାହିଁବି ଚିରଗଲ ଟୋଲା ସୁପର ଲିଗ୍ 2025କୁ ସଫଳ କରିଥିବା ସମସ୍ତ ମ୍ୟାଚ୍ ଅଫିସିଆଲ ବନ୍ଧୁ କରୁଣାକର ମାରାଣ୍ଡି from Mayurbhanj, S S Alam from Cuttack, Daitari Karua from Cuttack, Mikun Mohanty from Cuttack, ସମସ୍ତ ଦେବାଦେବୀ, ଅଧିଷ୍ଠାତ୍ରୀ ଦେବାଦେବୀଙ୍କର ଚରଣ ସ୍ପର୍ଶ କରି ନତମସ୍ତକ କରି ଶୁଭାରମ୍ଭ କରୁଛି ଆଜିର ଅନ୍ତିମ କାର୍ଯ୍ୟକ୍ରମ ପୁରସ୍କାର ବିତରଣ ଉତ୍ସବ। ଜୋରଦାର କରତାଳି ହେଇଯାଉ, ଜୋରଦାର କରତାଳି ହେଇଯାଉ᱾ ᱠᱟᱹᱴᱤᱡ ᱛᱤ ᱛᱷᱟᱭᱚ ᱯᱮ ᱛᱟᱵᱚᱱ ᱱᱚᱣᱟ ᱥᱤᱨᱯᱟᱹ ᱪᱟᱯᱟᱞ ᱟᱠᱷᱲᱟ ᱞᱟᱦᱟᱭ ᱢᱟᱲᱟᱝ ᱨᱮ᱾ ସମସ୍ତଙ୍କଠୁ ଆଶା କରୁଛି ଟିକେ ଜୋରଦାର କରତାଳି ହେଇଯାଉ।